ᱛᱚ ᱜᱟᱛᱮ ᱠᱚ, ᱱᱤᱛᱚᱜ ᱫᱚ ᱦᱟᱸᱜ ᱵᱚ ᱨᱮᱰᱤ ᱦᱩᱭ ᱜᱚᱫ ᱮᱱᱟ, ᱱᱚᱛᱮ ᱢᱟᱱᱮ ᱫᱟᱬᱟᱱ ᱦᱟᱸᱜ ᱵᱚ ᱪᱟᱞᱟᱜ ᱞᱟᱹᱜᱤᱫ ᱥᱮᱛᱟᱜ ᱯᱟᱭᱟᱨ ᱨᱮ᱾ ᱟᱨ ᱱᱩᱭ ᱦᱟᱸᱜ ᱱᱚᱰᱮ ᱵᱮᱨᱮᱞ ᱫᱟᱜ ᱥᱮᱛᱟᱜ ᱨᱮ ᱧᱩ ᱠᱟᱱᱟᱭ ᱦᱟᱸᱜ, ᱱᱚᱜᱼᱚ ᱱᱚᱝᱠᱟ ᱥᱚᱸᱰᱚ ᱜᱚᱲᱟ ᱡᱟᱦᱟᱸ ᱞᱮᱠᱟ ᱠᱚ ᱵᱟᱲᱟᱭ ᱟᱠᱟᱫ ᱜᱮ ᱛᱟᱵᱚᱱᱟ, ᱟᱫᱚ ᱚᱱᱠᱟ ᱜᱮ ᱦᱟᱸᱜ ᱢᱮᱱᱟᱜ ᱛᱟᱵᱚᱱᱟ ᱯᱩᱨᱟᱹ ᱪᱷᱤᱱ ᱪᱷᱟᱹᱛᱚᱨ ᱡᱤᱱᱤᱥ᱾ ᱛᱚ ᱱᱤᱛᱚᱜ ᱫᱚ ᱦᱟᱸᱜ ᱩᱰᱩᱠ ᱦᱩᱭᱩᱜ ᱠᱟᱱᱟ, ᱛᱮᱦᱮᱧ ᱫᱚ ᱴᱩᱨ ᱨᱮ ᱦᱟᱸᱜ ᱵᱚ ᱪᱟᱞᱟᱜ ᱠᱟᱱᱟ᱾ ᱛᱚ ᱚᱠᱟ ᱚᱠᱟ ᱡᱟᱭᱜᱟ ᱵᱚ ᱪᱟᱞᱟᱜ ᱠᱟᱱᱟ, ᱚᱱᱟ ᱫᱚ ᱦᱟᱸᱜ ᱛᱟᱭᱚᱢ ᱛᱮᱵᱚ ᱧᱮᱞᱟ᱾ ᱛᱚ ᱱᱤᱛ ᱫᱷᱟᱹᱵᱤᱡ ᱫᱚ ᱱᱤᱱᱟᱹᱜ ᱛᱟᱭᱚᱢ ᱛᱟᱭᱚᱢ ᱛᱮ ᱱᱩᱭ ᱥᱮᱛᱟᱜ ᱨᱮ ᱠᱟᱹᱴᱤᱡ ᱩᱥᱩᱞ ᱫᱟᱜ ᱮ ᱧᱩ ᱧᱚᱜᱮᱫ ᱛᱟᱞᱮᱭᱟ᱾ ᱟᱫᱚ ᱤᱱᱟᱹ ᱛᱟᱭᱚᱢ ᱠᱷᱟᱱ ᱜᱮ ᱦᱟᱸᱜ ᱵᱚ ᱩᱰᱩᱠᱚᱜᱼᱟ᱾ ᱛᱮᱦᱮᱧ ᱦᱟᱸᱜ ᱚᱠᱟᱨᱮ ᱴᱩᱨ ᱪᱟᱞᱟᱣ ᱦᱩᱭᱩᱜ ᱠᱟᱱᱟ᱾ Sir, actually ମୁଁ ଗୋଟେ ମୁସଲିମ ଫ୍ୟାମିଲିର। ଭାଗବତ ଗୀତା ବିଷୟରେ କିଛି ଜାଣିନି, କିଛି ବି ଜାଣିନି। Please don't know. ᱛᱚ ᱱᱤᱛᱚᱜ ᱫᱚ ᱦᱟᱸᱜ ᱜᱟᱛᱮ ᱠᱚ ᱥᱮᱴᱮᱨ ᱟᱠᱟᱱᱟ᱾ ᱱᱚᱣᱟ ᱫᱚ ᱦᱩᱭᱩᱜ ᱠᱟᱱᱟ ᱥᱚᱨᱚᱛ ᱜᱷᱟᱹᱴᱤ᱾ ᱱᱚᱣᱟ ᱥᱚᱨᱚᱛ ᱜᱷᱟᱹᱴᱤ ᱨᱮ ᱦᱟᱸᱜ ᱡᱟᱦᱟᱸ ᱠᱟᱹᱴᱤᱡ ᱵᱚᱸᱜᱟ ᱵᱩᱨᱩ ᱠᱟᱹᱢᱤ ᱦᱚᱨᱟ ᱠᱚ ᱛᱟᱦᱮᱸ ᱠᱟᱱᱟ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ ᱯᱟᱹᱪᱷᱞᱟᱹ ᱨᱮ᱾ ᱛᱚ ᱱᱤᱭᱟᱹ ᱯᱚᱨᱮ ᱫᱚ ᱦᱟᱸᱜ ᱟᱨᱦᱚᱸ ᱱᱚᱜᱼᱚᱭ ᱜᱟᱹᱰᱤ ᱨᱮᱵᱚ ᱫᱮᱡᱚᱜᱼᱟ ᱱᱤᱛᱚᱜ ᱫᱚ᱾ ᱛᱮ ᱱᱤᱛᱚᱜ ᱫᱚ ᱦᱟᱸᱜ ᱵᱚ ᱥᱟᱯᱲᱟᱣ ᱪᱟᱞᱟᱜ ᱠᱟᱱᱟ ᱟᱨᱦᱚᱸ᱾ ᱛᱚ ᱱᱚᱜᱼᱚ ᱱᱚᱝᱠᱟ ᱜᱟᱹᱰᱤ ᱵᱷᱤᱛᱤᱨ ᱨᱮ ᱪᱟᱞᱟᱣ ᱦᱩᱭᱩᱜ ᱠᱟᱱᱟ᱾ ᱟᱨ ᱡᱚᱛᱚ ᱥᱚᱡᱟ ᱛᱮ ᱯᱟᱹᱪᱷᱞᱟᱹ ᱨᱮ ᱢᱤᱫᱴᱮᱱ ᱫᱩᱲᱩᱵ ᱟᱠᱟᱱ ᱛᱟᱞᱮᱭᱟ᱾ Imagine this. You're in your own life, scrolling through your favorite playlist, and you spot the perfect accessory. This is exactly that. And each ᱫᱮᱠᱷᱟ ᱡᱟᱣ ᱱᱚᱜᱼᱚ ᱱᱚᱝᱠᱟ ᱩᱰᱩᱠ ᱢᱟ ᱦᱩᱭ ᱟᱠᱟᱱ ᱜᱮᱭᱟ, ᱟᱫᱚ ᱛᱤᱨᱮ ᱦᱟᱸᱜ ᱥᱮᱴᱮᱨ ᱦᱩᱭᱩᱜ ᱠᱟᱱ ᱜᱮᱭᱟ᱾ I'm Karthik. ᱟᱫᱚ ᱤᱱᱟᱹ ᱛᱟᱭᱚᱢ ᱦᱟᱸᱜ ᱥᱮᱴᱮᱨ ᱠᱟᱛᱮ ᱦᱟᱸᱜ ᱟᱨᱦᱚᱸ ᱯᱮ ᱧᱮᱞᱟ, ᱱᱚᱣᱟ ᱫᱚ ᱦᱚᱨ ᱨᱮ ᱦᱟᱸᱜ ᱞᱮ ᱫᱮᱠᱷᱟᱣ ᱟᱯᱮ᱾ Listen to the latest trending song, Die with a Smile, right here on Spotify. ᱦᱚᱸ, ᱛᱚ ᱱᱤᱛᱚᱜ ᱫᱚ ᱯᱷᱟᱭᱱᱟᱞᱤ ᱱᱚᱜᱼᱚ ᱱᱚᱝᱠᱟ ᱠᱟᱹᱴᱤᱡ ᱵᱚ ᱟᱬᱜᱚ ᱧᱚᱜ ᱟᱠᱟᱱᱟ ᱛᱟᱞᱟ ᱵᱤᱨ ᱨᱮ᱾ ᱟᱫᱚ ᱵᱤᱨ ᱠᱚᱫᱚ ᱯᱩᱨᱟᱹ ᱯᱷᱟᱸᱠᱟ ᱩᱛᱟᱹᱨ ᱜᱮᱭᱟ ᱦᱟᱸᱜ᱾ ᱟᱫᱚ ᱱᱚᱜᱼᱚ ᱱᱚᱛᱮ ᱯᱩᱨᱟᱹ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱟᱞᱮ ᱜᱟᱹᱰᱤ ᱱᱚᱰᱮ ᱛᱤᱸᱜᱩ, ᱠᱤᱪᱷᱩ ᱚᱯᱥᱚᱨᱚᱜ ᱠᱚᱠᱚ ᱟᱬᱜᱚ ᱵᱟᱲᱟ ᱟᱠᱟᱱᱟ᱾ ᱛᱚ ᱱᱚᱜᱼᱚ ᱱᱚᱝᱠᱟ ᱥᱟᱢᱟᱝ ᱠᱚᱨᱮ ᱠᱷᱚᱱ ᱜᱟᱹᱰᱤ ᱠᱚ ᱦᱤᱡᱩᱜ ᱠᱟᱱᱟ ᱦᱟᱸᱜ᱾ ᱦᱮᱸ, ᱛᱚ ᱱᱤᱛ ᱫᱷᱟᱹᱵᱤᱡ ᱛᱮᱫᱚ ᱦᱟᱸᱜ ᱟᱹᱣᱨᱤ ᱵᱚ ᱥᱮᱴᱮᱨ ᱜᱮᱭᱟ, ᱯᱟᱠᱟᱯᱟᱠᱤ ᱟᱫᱷᱟ ᱦᱚᱸ ᱟᱹᱣᱨᱤ ᱵᱚ ᱟᱫᱷᱟᱭᱟ ᱦᱟᱸᱜ, ᱛᱚᱵᱚ ᱥᱮᱱᱚᱜ ᱠᱟᱱ ᱜᱮᱭᱟ᱾ ᱠᱟᱹᱴᱤᱡ ᱢᱟᱡᱷᱨᱮ ᱢᱟᱡᱷᱨᱮ ᱡᱤᱨᱟᱹᱣ ᱵᱟᱲᱟ ᱫᱚ ᱦᱩᱭᱩᱜ ᱠᱟᱱ ᱜᱮᱭᱟ᱾ ᱦᱚᱸ, ᱛᱚ ᱱᱚᱜᱼᱚ ᱱᱚᱝᱠᱟ ᱦᱟᱸᱜ ᱪᱟᱹᱞᱩ ᱦᱩᱭ ᱠᱟᱱᱟ, ᱟᱨ ᱵᱟᱫ ᱵᱟᱹᱠᱤ ᱫᱚ ᱦᱟᱸᱜ ᱥᱮᱴᱮᱨ ᱠᱟᱛᱮ ᱵᱚ ᱧᱮᱞᱟ᱾ ᱦᱟᱸᱜ ᱱᱚᱜᱼᱚᱭ ᱵᱚ ᱪᱟᱞᱟᱣ ᱦᱩᱭᱩᱜ ᱠᱟᱱᱟ, ᱱᱚᱣᱟ ᱫᱚ ᱥᱟᱛᱠᱳᱥᱤᱭᱟ ᱵᱤᱨ ᱠᱟᱱᱟ᱾ ᱟᱫᱚ ᱱᱚᱜᱼᱚ ᱱᱚᱝᱠᱟ ᱦᱟᱸᱜ ᱜᱟᱹᱰᱤ ᱪᱟᱹᱞᱩ ᱠᱟᱱᱟ, ᱱᱚᱣᱟ ᱫᱚ ᱦᱟᱸᱜ ᱥᱟᱢᱟᱝ ᱥᱮᱫ ᱨᱮᱱᱟᱜ ᱥᱤᱱᱟᱨᱤ ᱱᱚᱣᱟ ᱯᱮ ᱧᱮᱞ ᱛᱟᱵᱚᱱᱟ᱾ ᱟᱫᱚ ᱱᱚᱜᱼᱚ ᱱᱚᱝᱠᱟ ᱱᱚᱣᱟ ᱯᱨᱚᱫᱷᱟᱱ ᱥᱟᱭᱤᱰ ᱟᱨ ᱪᱟᱹᱞᱩ ᱦᱩᱭ ᱠᱟᱱᱟ, ᱱᱚᱜᱼᱚ ᱱᱚᱝᱠᱟ ᱪᱟᱞᱟᱣ ᱦᱩᱭᱩᱜ ᱠᱟᱱᱟ᱾ ᱧᱮᱞ ᱯᱮ, ᱪᱟᱞᱟᱜ ᱠᱟᱱᱟ, ᱡᱚᱲᱟᱣ ᱨᱮᱜᱮ ᱛᱟᱦᱮᱱ ᱯᱮ᱾ ᱚᱠᱟ ᱨᱮᱞᱮ ᱪᱟᱞᱟᱜ ᱠᱟᱱᱟ, ᱚᱠᱟ ᱨᱮᱫᱚ ᱵᱟᱝᱟ, ᱦᱟᱸᱜ ᱞᱮ ᱪᱟᱞᱟᱜ ᱠᱟᱱᱟ, ᱚᱱᱟ ᱨᱮ ᱵᱟᱝ ᱯᱮ ᱧᱮᱞ ᱫᱟᱲᱮᱭᱟᱜᱼᱟ ᱦᱟᱸᱜ᱾ ᱱᱚᱜᱼᱚ ᱱᱚᱝᱠᱟ ᱜᱟᱹᱰᱤ ᱯᱩᱨᱟᱹ ᱞᱮᱜᱟᱢ ᱞᱮᱜᱟᱢ ᱪᱟᱹᱞᱩ ᱟᱠᱟᱱᱟ᱾ ᱧᱮᱞ ᱫᱟᱲᱮᱭᱟᱜ ᱠᱟᱱ ᱜᱮᱭᱟ᱾ ᱢᱳᱵᱟᱭᱤᱞ ᱤᱧ ᱪᱟᱨᱡᱽ ᱠᱚ ᱠᱟᱹᱴᱤᱡ᱾ ᱛᱚ ᱡᱚᱴᱟᱣ ᱠᱚ, ᱱᱤᱛᱚᱜ ᱫᱚ ᱦᱟᱸᱜ ᱵᱚ ᱥᱮᱴᱮᱨᱮᱱᱟ, ᱱᱚᱣᱟ ᱫᱚ ᱵᱳᱭᱛᱚᱨᱚᱬᱤ ᱜᱟᱰᱟ ᱦᱟᱸᱜ᱾ ᱛᱚ ᱵᱳᱭᱛᱚᱨᱚᱬᱤ ᱜᱟᱰᱟ ᱨᱮ ᱠᱟᱹᱴᱤᱡ ᱱᱚᱝᱠᱟ ᱜᱮᱵᱚ ᱟᱬᱜᱚ ᱵᱟᱲᱟ ᱜᱚᱫ ᱮᱱᱟ᱾ ᱛᱚ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱟᱸᱜ ᱵᱳᱭᱛᱚᱨᱚᱬᱤ ᱜᱟᱰᱟ ᱨᱮᱱᱟᱜ ᱢᱤᱫᱴᱟᱝ ᱵᱮᱨᱮᱡᱽ ᱢᱮᱱᱟᱜᱼᱟ᱾ ᱟᱨ ᱱᱚᱣᱟ ᱵᱮᱨᱮᱡᱽ ᱥᱤᱥᱴᱮᱢ ᱞᱮᱠᱟ᱾ ᱦᱚᱸ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱫᱚ ᱦᱟᱸᱜ ᱯᱩᱨᱟᱹ ᱱᱚᱣᱟ ᱫᱚ ᱫᱟᱜ ᱥᱴᱚᱠ ᱢᱮᱱᱟᱜᱼᱟ ᱱᱚᱰᱮ᱾ ᱛᱚ ᱫᱟᱜ ᱥᱴᱚᱠ ᱢᱮᱱᱟᱜ ᱠᱟᱛᱮ ᱱᱚᱰᱮ ᱠᱷᱚᱱ ᱫᱚ ᱦᱟᱱᱛᱮ ᱰᱮᱢ ᱠᱚᱨᱟᱣ ᱟᱠᱟᱱᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱱᱚᱰᱮ ᱫᱚ ᱯᱩᱨᱟᱹ᱾ ᱱᱚᱛᱮ ᱚᱠᱚᱭ ᱠᱚ ᱦᱟᱸᱜ ᱯᱮ ᱧᱮᱞ ᱟᱠᱟᱫ ᱠᱷᱟᱱ ᱢᱟ ᱟᱹᱰᱤ ᱱᱟᱯᱟᱭ ᱠᱟᱛᱷᱟ, ᱱᱚᱣᱟ ᱨᱮᱭᱟᱜ ᱵᱷᱤᱡᱩᱣᱟᱞ ᱠᱚ ᱦᱩᱱᱟᱹᱝ ᱱᱚᱜᱼᱚ ᱱᱚᱝᱠᱟ ᱧᱮᱞᱚᱜ ᱠᱟᱱᱟ᱾ ᱛᱚ ᱱᱚᱛᱮ ᱫᱚ ᱯᱩᱨᱟᱹ ᱱᱚᱣᱟ ᱫᱚ ᱵᱳᱭᱛᱚᱨᱚᱬᱤ ᱜᱟᱰᱟ ᱦᱟᱸᱜ ᱢᱮᱱᱟᱜᱼᱟ᱾ ᱧᱮᱞ ᱯᱮ, ᱱᱚᱰᱮ ᱠᱷᱚᱱ ᱦᱟᱱᱛᱮ ᱱᱟᱛᱮ ᱠᱷᱚᱱ ᱠᱮᱱᱟᱞ ᱪᱟᱞᱟᱣ ᱟᱠᱟᱱᱟ, ᱦᱚᱲ ᱠᱚ ᱦᱟᱸᱜ ᱠᱚ ᱫᱟᱜ ᱠᱚᱠᱚ ᱤᱫᱤᱭᱮᱫᱼᱟ᱾ ᱦᱮᱸ, ᱛᱚ ᱯᱷᱟᱭᱱᱟᱞᱤ ᱱᱚᱜᱼᱚ ᱱᱚᱝᱠᱟ ᱱᱤᱛᱚᱜ ᱫᱚ ᱦᱟᱸᱜ ᱜᱟᱰᱟ ᱴᱷᱮᱱ ᱵᱚ ᱥᱮᱴᱮᱨ ᱟᱠᱟᱱᱟ᱾ ᱠᱟᱹᱴᱤᱡ ᱯᱷᱳᱴᱳ ᱢᱳᱴᱳ ᱠᱚ ᱩᱴᱷᱟᱹᱣ ᱵᱟᱲᱟ ᱦᱩᱭᱩᱜ ᱠᱟᱱᱟ᱾ ᱟᱨ ᱱᱚᱣᱟ ᱫᱚ ᱦᱟᱸᱜ ᱛᱟᱨᱮᱱᱤ ᱪᱟᱞᱟᱜ ᱦᱚᱨ ᱨᱮ ᱯᱟᱲᱟᱜ ᱠᱟᱱᱟ᱾ ᱛᱚ ᱱᱚᱛᱮ ᱫᱚ ᱦᱟᱸᱜ ᱯᱩᱨᱟᱹ ᱜᱟᱰᱟ ᱟᱨ ᱱᱚᱛᱮᱱᱟᱜ ᱫᱚ ᱦᱟᱸᱜ ᱫᱟᱜ ᱫᱚ ᱱᱟᱛᱮ ᱨᱮᱜᱮ ᱥᱴᱚᱠ ᱢᱮᱱᱟᱜᱼᱟ᱾ ᱟᱨ ᱱᱚᱣᱟ ᱯᱟᱹᱪᱷᱞᱟᱹ ᱯᱟᱦᱴᱟ ᱨᱮ ᱫᱟᱜ ᱫᱚ ᱥᱴᱚᱠ ᱢᱮᱱᱟᱜᱼᱟ, ᱱᱚᱛᱮ ᱫᱚ ᱦᱟᱸᱜ ᱯᱩᱨᱟᱹ ᱯᱷᱟᱸᱠᱟ ᱫᱷᱟᱨᱟ ᱜᱮᱭᱟ᱾ ᱱᱚᱜᱼᱚ ᱱᱚᱝᱠᱟ ᱱᱚᱛᱮ ᱫᱚ ᱯᱩᱨᱟᱹ ᱱᱚᱣᱟ ᱨᱚᱦᱚᱲ ᱜᱟᱰᱟ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱟᱛᱮ ᱫᱚ ᱯᱩᱨᱟᱹ ᱚᱱᱠᱟ ᱠᱤᱪᱷᱩ ᱪᱮᱫ ᱦᱚᱸ ᱤᱭᱟᱹ ᱫᱚ ᱦᱟᱸᱜ ᱵᱟᱹᱱᱩᱜ ᱟᱠᱟᱱᱟ, ᱫᱟᱜ ᱫᱚ ᱦᱟᱱᱛᱮ ᱨᱮᱜᱮ ᱠᱚ ᱤᱭᱟᱹ ᱟᱠᱟᱜᱼᱟ᱾ ᱦᱮᱸ, ᱱᱚᱜᱼᱚ ᱱᱚᱝᱠᱟ ᱞᱟᱛᱟᱨ ᱨᱮ ᱛᱤᱱᱟᱹᱝ ᱜᱟᱱ ᱜᱮᱴ ᱯᱮ ᱧᱮᱞ ᱫᱟᱲᱮᱭᱟᱜ ᱠᱟᱱ ᱜᱮᱭᱟ᱾ ᱠᱷᱩᱵ ᱜᱟᱱ ᱱᱚᱣᱟ ᱫᱚ ᱦᱚᱨ ᱦᱟᱸᱜ ᱱᱚᱜᱼᱚ ᱱᱚᱝᱠᱟ ᱢᱮᱱᱟᱜ ᱟᱠᱟᱜᱼᱟ᱾ ᱟᱨ ᱱᱚᱰᱮ ᱰᱨᱳᱱ ᱯᱷᱨᱳᱱ ᱠᱚ ᱛᱟᱦᱮᱸ ᱞᱮᱱᱠᱷᱟᱱ ᱫᱚ ᱠᱟᱹᱴᱤᱡ ᱱᱟᱯᱟᱭ ᱫᱷᱟᱨᱟ ᱦᱩᱱᱟᱹᱝ ᱩᱴᱷᱟᱹᱣ ᱦᱩᱭ ᱠᱚᱜᱼᱟ, ᱠᱤᱱᱛᱩ ᱰᱨᱳᱱ ᱠᱚ ᱵᱟᱹᱱᱩᱜ ᱟᱠᱟᱱᱟ ᱥᱮ᱾ ᱡᱟᱹᱥᱛᱤ ᱫᱚ ᱵᱟᱵᱚ ᱰᱮᱨᱤᱭᱟ, ᱪᱮᱫᱟᱜ ᱥᱮ ᱦᱟᱱᱛᱮ ᱟᱨᱦᱚᱸ ᱟᱹᱰᱤ ᱜᱟᱱ ᱫᱟᱬᱟᱱ ᱨᱮᱱᱟᱜ ᱢᱮᱱᱟᱜ ᱟᱠᱟᱜᱼᱟ᱾ ᱛᱚ ᱱᱚᱰᱮ ᱠᱟᱹᱴᱤᱡ ᱯᱷᱳᱴᱳ ᱠᱚ ᱩᱴᱷᱟᱹᱣ ᱨᱮᱱᱟᱜ ᱢᱮᱱᱟᱜᱼᱟ᱾ ᱦᱟᱯᱮ ᱤᱧ ᱢᱟ ᱟᱫ ᱠᱤᱫᱤᱧ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱟᱵᱚ ᱯᱩᱭᱞᱩ ᱚᱠᱟᱨᱮ ᱦᱟᱸᱜ ᱦᱤᱡᱩᱜ ᱠᱟᱛᱷᱟ, ᱚᱸᱰᱮ ᱵᱚ ᱥᱮᱴᱮᱨ ᱦᱩᱭ ᱟᱠᱟᱱᱟ᱾ ᱛᱚ ᱱᱚᱣᱟ ᱫᱚᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱠᱮᱣᱚᱱᱡᱷᱚᱨ ᱜᱷᱚᱴᱚᱜᱟᱸ ᱛᱟᱨᱤᱬᱤ᱾ ᱛᱚ ᱛᱮᱦᱮᱧ ᱫᱚ ᱦᱟᱸᱜ ᱥᱟᱱᱰᱮ ᱥᱯᱮᱥᱟᱞ ᱨᱮ ᱛᱟᱨᱤᱬᱤ ᱢᱚᱱᱫᱤᱨ ᱫᱟᱬᱟᱱ ᱵᱚ ᱦᱮᱡ ᱟᱠᱟᱱᱟ᱾ ᱟᱨ ᱠᱤᱪᱷᱤ ᱵᱚᱸᱜᱟ ᱵᱩᱨᱩ ᱠᱟᱹᱢᱤ ᱦᱚᱨᱟ ᱠᱚ ᱦᱟᱸᱜ ᱢᱮᱱᱟᱜ ᱟᱠᱟᱫᱼᱟ, ᱚᱱᱟ ᱤᱫᱤ ᱠᱟᱛᱮ ᱦᱮᱡ ᱦᱩᱭ ᱟᱠᱟᱱ ᱛᱟᱦᱮᱸᱫ᱾ ᱧᱮᱞ ᱫᱟᱲᱮᱭᱟᱠᱚ ᱠᱟᱱ ᱜᱮᱭᱟ ᱯᱮ, ᱱᱚᱜᱼᱚ ᱱᱚᱰᱮ ᱟᱵᱚ ᱫᱚ ᱦᱟᱸᱜ ᱯᱷᱟᱭᱱᱟᱞᱤ ᱱᱚᱜᱼᱚ ᱱᱟ ᱯᱟᱹᱪᱷᱞᱟᱹ ᱨᱮ ᱠᱟᱨ ᱫᱚᱵᱚ ᱯᱟᱨᱠᱤᱝ ᱠᱮᱜᱼᱟ᱾ ᱛᱚ ᱦᱟᱱᱟᱛᱮ ᱨᱮ ᱢᱚᱱᱫᱤᱨ ᱫᱚ ᱛᱟᱦᱮᱱ ᱠᱟᱱᱟ, ᱠᱷᱩᱵ ᱜᱟᱱ ᱦᱚᱲ ᱯᱮ ᱧᱮᱞ ᱫᱟᱲᱮᱭᱟᱠᱚ ᱠᱟᱱ ᱜᱮᱭᱟ᱾ ᱟᱵᱚ ᱱᱟᱦᱟᱜ ᱡᱚᱥᱴ ᱱᱤᱛᱚᱜ ᱵᱚ ᱥᱮᱴᱮᱨ ᱟᱠᱟᱱᱟ, ᱴᱟᱭᱤᱢ 8 ᱵᱟᱡᱮ ᱦᱩᱭ ᱜᱚᱫ ᱟᱠᱟᱱᱟ᱾ ᱱᱚᱣᱟ ᱯᱮ ᱧᱮᱞ ᱫᱟᱲᱮᱭᱟᱠᱚ ᱠᱟᱱ ᱜᱮᱭᱟ ᱪᱮᱫ ᱞᱮᱠᱟ ᱯᱩᱨᱟᱹ ᱦᱟᱸᱜ ᱱᱚᱝᱠᱟ ᱮᱛᱚᱢ ᱠᱚᱸᱰᱮ ᱜᱚᱴᱟ ᱫᱚᱠᱟᱱ ᱯᱮᱨᱮᱡ ᱟᱠᱟᱱ ᱛᱟᱦᱮᱸᱫ᱾ ᱚᱠᱚᱭ ᱠᱚᱯᱮ ᱧᱮᱞ ᱟᱠᱟᱫᱼᱟ ᱥᱮ ᱵᱟᱯᱮ ᱧᱮᱞ ᱟᱠᱟᱫ ᱛᱟᱵᱚᱱᱟ, ᱱᱚᱜᱼᱚ ᱱᱚᱰᱮ ᱛᱟᱨᱤᱬᱤ ᱢᱚᱱᱫᱤᱨ ᱫᱚ ᱦᱟᱸᱜ ᱚᱱᱟ ᱫᱚ ᱟᱡᱟᱜ ᱜᱮᱴ ᱦᱩᱭᱩᱜ ᱠᱟᱱᱟ᱾ ᱚᱱᱟ ᱜᱮᱴ ᱠᱷᱚᱱᱟᱜ ᱦᱟᱱᱛᱮ ᱤᱭᱟᱹ ᱦᱩᱭᱩᱜ ᱠᱟᱱᱟ᱾ ᱯᱷᱟᱭᱱᱟᱞᱤ ᱱᱤᱛᱚᱜ ᱫᱚ ᱵᱚᱸᱜᱟ ᱵᱩᱨᱩ ᱠᱟᱹᱢᱤ ᱦᱚᱨᱟ ᱵᱚ ᱦᱩᱭ ᱥᱟᱹᱛ ᱠᱮᱜᱼᱟ᱾ ᱛᱚ ᱢᱳᱵᱟᱭᱤᱞ ᱤᱫᱤ ᱢᱟ ᱦᱟᱸᱜ ᱵᱷᱤᱛᱨᱤ ᱢᱟᱱᱟ ᱜᱮ ᱛᱟᱦᱮᱸ ᱠᱟᱱ ᱛᱟᱦᱮᱸᱫ, ᱟᱨ ᱥᱟᱱᱟᱢ ᱦᱚᱲ ᱠᱚ ᱵᱟᱲᱟᱭ ᱜᱮ ᱛᱟᱵᱚᱱᱟ ᱵᱚᱸᱜᱟ ᱵᱩᱨᱩ ᱡᱟᱭᱜᱟ ᱨᱮᱫᱚ ᱦᱟᱸᱜ ᱩᱱᱟᱹᱜ ᱢᱳᱵᱟᱭᱤᱞ ᱠᱚ ᱤᱫᱤ ᱠᱟᱛᱮ ᱩᱴᱷᱟᱹᱣ ᱫᱚ ᱵᱟᱭ ᱜᱟᱱᱚᱜ ᱠᱟᱱ ᱛᱟᱵᱚᱱᱟ᱾ ᱛᱚ ᱱᱤᱛᱚᱜ ᱫᱚ ᱦᱟᱸᱜ ᱚᱱᱟ ᱢᱚᱱᱫᱤᱨ ᱜᱮᱴ ᱥᱮᱱ ᱛᱮᱵᱚ ᱪᱟᱞᱟᱜᱼᱟ, ᱠᱤ ᱚᱱᱟ ᱵᱷᱤᱛᱨᱤ ᱠᱟᱹᱴᱤᱡ ᱱᱟᱥᱮᱱᱟᱜ ᱵᱚ ᱫᱟᱬᱟ ᱵᱟᱲᱟ ᱟᱹᱜᱩ ᱧᱚᱜᱟ᱾ ᱟᱨ ᱱᱤᱛᱚᱜ ᱫᱚ ᱦᱟᱸᱜ ᱢᱚᱱᱫᱤᱨ ᱥᱮᱱ ᱵᱚ ᱵᱚᱞᱚ ᱪᱟᱞᱟᱜ ᱠᱟᱱᱟ᱾ ᱛᱚ ᱱᱚᱜᱼᱚ ᱱᱚᱝᱠᱟ ᱵᱷᱤᱰᱤᱭᱳ ᱟᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱵᱷᱤᱰᱤᱭᱳ᱾ ᱛᱚ ᱱᱚᱜᱼᱚ ᱱᱚᱰᱮ ᱦᱟᱸᱜ ᱟᱡᱟᱜ ᱮᱱᱴᱨᱤ ᱜᱮᱴ ᱫᱚ ᱦᱩᱭᱩᱜ ᱠᱟᱱᱟ, ᱱᱚᱜᱼᱚ ᱱᱚᱰᱮ ᱧᱮᱞ ᱧᱟᱢ ᱫᱟᱲᱮᱭᱟᱜ ᱠᱟᱱ ᱜᱮᱭᱟ᱾ ଆସନ୍ତୁ। ᱱᱚᱜᱼᱚ ᱱᱚᱝᱠᱟ ᱱᱤᱛᱚᱜ ᱫᱚ ᱵᱚᱞᱚ ᱦᱩᱭᱩᱜ ᱠᱟᱱᱟ ᱦᱟᱸᱜ᱾ ᱚᱱᱟ ᱦᱩᱭᱩᱜ ᱠᱟᱱᱟ ᱜᱮᱴ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱟᱡᱟᱜ ᱢᱚᱱᱫᱤᱨ ᱫᱚ ᱦᱟᱸᱜ ᱱᱚᱜᱼᱚ ᱱᱚᱰᱮ ᱛᱟᱦᱮᱱ ᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱵᱷᱤᱲᱚᱜ ᱱᱚᱛᱮ ᱫᱚ ᱦᱟᱸᱜ᱾ ᱛᱚ ᱠᱷᱩᱵ ᱜᱟᱱ ᱵᱷᱤᱲᱚᱜ ᱱᱚᱣᱟ ᱫᱚ ᱦᱟᱸᱜ᱾ ᱱᱚᱜᱼᱚᱭ ᱢᱚᱱᱫᱤᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱦᱚᱸ ᱢᱮᱱᱟᱜᱼᱟ᱾ ᱦᱮᱸ, ᱱᱤᱛᱚᱜ ᱫᱚ ᱱᱚᱜᱼᱚ ᱱᱚᱝᱠᱟ ᱱᱚᱣᱟ ᱯᱟᱹᱪᱷᱞᱟᱹ ᱯᱟᱦᱴᱟ ᱫᱚ ᱦᱟᱸᱜ ᱢᱚᱱᱫᱤᱨ ᱛᱟᱦᱮᱱ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱣᱟ ᱢᱚᱱᱫᱤᱨ ᱨᱮ ᱦᱮᱡ ᱦᱩᱭ ᱠᱟᱱᱟ᱾ ᱟᱨ ᱠᱚ ᱦᱟᱸᱜ ᱵᱟᱫ ᱵᱟᱹᱠᱤ ᱠᱚ ᱚᱠᱟ ᱪᱟᱵᱟ ᱜᱚᱫ ᱟᱠᱟᱱᱟ, ᱦᱟᱱᱛᱮ ᱱᱟᱛᱮ ᱫᱟᱬᱟᱱ ᱨᱮ ᱦᱟᱸᱜ ᱵᱮᱥᱛᱚ ᱢᱮᱱᱟᱜ ᱟᱠᱟᱫ ᱠᱚᱣᱟ᱾ ᱱᱚᱛᱮ ᱫᱚ ᱦᱟᱸᱜ ᱯᱩᱨᱟᱹ ᱱᱚᱣᱟ ᱫᱚ ᱢᱚᱱᱫᱤᱨ ᱛᱟᱦᱮᱱ ᱠᱟᱱᱟ, ᱢᱚᱱᱫᱤᱨ ᱱᱚᱜᱼᱚ ᱱᱚᱝᱠᱟ ᱛᱟᱦᱮᱱ ᱠᱟᱱᱟ᱾ ᱚᱠᱚᱭ ᱦᱟᱸᱜ ᱯᱮ ᱦᱤᱡᱩᱜ ᱠᱷᱟᱱ ᱫᱚᱯᱮ ᱧᱮᱞ ᱫᱟᱲᱮᱭᱟᱜ ᱠᱟᱱ ᱜᱮᱭᱟ, ᱱᱟᱛᱮ ᱦᱚᱸ ᱱᱟᱛᱮ ᱛᱟᱦᱮᱱ ᱠᱟᱱᱟ ᱯᱩᱨᱟᱹ᱾ ᱟᱨ ᱱᱚᱝᱠᱟ ᱫᱟᱬᱟᱱ ᱦᱮᱡ ᱦᱩᱭ ᱠᱟᱱᱟ᱾ ରବି ସାର୍ ହଜି ଯାଉଛନ୍ତି ଯେ। ᱚᱱᱠᱟ ᱟᱫᱚ ᱪᱮᱫ ᱤᱧ ᱫᱮᱠᱷᱟᱣ ᱟᱯᱮ ᱛᱟᱵᱚᱱᱟ, ᱡᱚᱛᱚ ᱦᱚᱲ ᱢᱟ ᱛᱟᱨᱤᱬᱤ ᱫᱚᱨᱥᱚᱱ ᱞᱟᱹᱜᱤᱫ ᱦᱟᱸᱜ ᱱᱚᱣᱟ ᱛᱟᱨᱤᱬᱤ ᱢᱚᱱᱫᱤᱨ ᱛᱮ ᱦᱤᱡᱩᱜ ᱛᱟᱵᱚᱱ ᱯᱮ᱾ ᱱᱚᱣᱟ ᱫᱚ ᱜᱷᱚᱴᱚᱜᱟᱸ ᱛᱟᱨᱤᱬᱤ, ᱡᱚᱛᱚ ᱦᱚᱲ ᱠᱚ ᱵᱟᱲᱟᱭ ᱟᱠᱟᱫ ᱜᱮ ᱛᱟᱵᱚᱱᱟ, ᱯᱨᱟᱭ ᱢᱮᱠᱥᱤᱢᱟᱢ ᱦᱚᱲ ᱫᱚᱯᱮ ᱧᱮᱞ ᱦᱚᱸᱯᱮ ᱧᱮᱞ ᱟᱠᱟᱫ ᱜᱮ ᱛᱟᱵᱚᱱᱟ᱾ ᱱᱚᱜᱼᱚ ᱱᱚᱝᱠᱟ ᱧᱮᱞ ᱵᱟᱲᱟ ᱠᱚ ᱛᱟᱵᱚᱱ ᱯᱮ᱾ ᱛᱚ ᱱᱤᱛᱚᱜ ᱫᱚ ᱦᱟᱸᱜ ᱯᱷᱟᱭᱱᱟᱞᱤ ᱡᱚᱴᱟᱣ ᱠᱚ ᱟᱨ ᱢᱤᱫ ᱡᱟᱭᱜᱟ ᱵᱚ ᱥᱮᱴᱮᱨᱮᱱᱟ᱾ ᱟᱨ ᱱᱚᱣᱟ ᱡᱟᱭᱜᱟ ᱫᱚ ᱦᱩᱭᱩᱜ ᱠᱟᱱᱟ ᱜᱩᱱᱰᱤᱪᱟ ᱜᱷᱟᱜᱤ᱾ ᱟᱨ ᱛᱟᱨᱤᱬᱤ ᱠᱷᱚᱱᱟᱜ ᱢᱤᱱᱤᱢᱟᱢ ᱫᱚ 11-12 ᱠᱤᱞᱳᱢᱤᱴᱟᱨ ᱰᱤᱥᱴᱮᱱᱥ ᱨᱮ ᱦᱟᱸᱜ ᱯᱟᱲᱟᱜᱼᱟ᱾ ᱛᱚ ᱱᱚᱰᱮ ᱦᱚᱸ ᱦᱟᱸᱜ ᱠᱷᱩᱵ ᱜᱟᱱ ᱚᱱᱠᱟ ᱧᱮᱞ ᱡᱚᱝ ᱞᱮᱠᱟᱱ ᱯᱤᱠᱱᱤᱠ ᱥᱯᱚᱴ ᱠᱟᱱᱟ᱾ ᱛᱚ ᱡᱟᱦᱟᱸ ᱤᱫᱤ ᱠᱟᱛᱮ ᱱᱚᱰᱮ ᱦᱚᱸ ᱦᱟᱸᱜ ᱠᱷᱩᱵ ᱜᱟᱱ ᱱᱚᱜᱼᱚᱭ ᱜᱟᱹᱰᱤ ᱜᱷᱚᱲᱟ ᱠᱚ ᱵᱷᱤᱲᱚ ᱛᱟᱦᱮᱱ ᱠᱟᱱᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱨᱮ ᱦᱚᱲ ᱠᱚ ᱠᱷᱩᱵ ᱜᱟᱱ ᱠᱚ ᱦᱮᱡ ᱟᱠᱟᱱ ᱜᱮ ᱛᱟᱦᱮᱸᱫ, ᱥᱠᱩᱞ ᱜᱤᱫᱽᱨᱟᱹ ᱠᱚ᱾ ᱛᱚ ᱱᱚᱜᱼᱚᱭ ᱱᱟᱛᱮ ᱨᱮ ᱟᱨ ᱡᱮᱴᱠᱤ ᱯᱮ ᱧᱮᱞᱮᱜᱼᱟ, ᱱᱚᱛᱮ ᱨᱮᱫᱚ ᱠᱷᱩᱵ ᱜᱟᱱ ᱵᱚᱥ ᱠᱚ ᱞᱟᱜᱟᱣ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱦᱮᱸ, ᱛᱚ ᱱᱚᱜᱼᱚ ᱱᱚᱝᱠᱟ ᱵᱚ ᱦᱮᱡ ᱟᱠᱟᱱᱟ᱾ ᱤᱱᱟᱹ ᱛᱟᱭᱚᱢ ᱚᱱᱟ ᱜᱩᱱᱰᱤᱪᱟ ᱜᱷᱟᱜᱤ ᱚᱠᱟ ᱥᱯᱚᱴ ᱠᱚ ᱢᱮᱛᱟᱜ ᱠᱟᱱᱟ, ᱚᱸᱰᱮ ᱵᱚ ᱪᱟᱞᱟᱜᱼᱟ᱾ ᱤᱱᱟᱹ ᱛᱟᱭᱚᱢ ᱚᱸᱰᱮ ᱦᱟᱸᱜ ᱵᱚ ᱧᱮᱞᱟ᱾ ᱱᱚᱰᱮ ᱦᱟᱸᱜ ᱡᱟᱦᱟᱸ ᱞᱮ ᱦᱮᱡ ᱟᱠᱟᱱᱟ, ᱟᱞᱮ ᱨᱮᱱ ᱡᱚᱴᱟᱣ ᱠᱚ, ᱩᱱᱠᱩ ᱱᱚᱰᱮ ᱱᱤᱛᱚᱜ ᱫᱚ ᱯᱩᱨᱟᱹ ᱨᱮᱰᱤ ᱨᱮᱠᱚ ᱛᱟᱦᱮᱸ ᱠᱟᱱᱟ᱾ ᱛᱟᱨᱤᱬᱤ ᱢᱚᱱᱫᱤᱨ ᱠᱷᱚᱱ ᱦᱟᱸᱜ ᱟᱯᱱᱟᱨ ᱨᱮ᱾ ᱛᱚ ᱱᱚᱰᱮ ᱪᱮᱫ ᱥᱟᱢᱟᱱ ᱠᱚ ᱦᱟᱸᱜ ᱞᱮ ᱫᱚᱦᱚᱭᱮᱫᱼᱟ᱾ ᱚᱱᱟ ᱜᱟᱹᱰᱤ ᱯᱟᱹᱪᱷᱞᱟᱹ ᱨᱮ ᱯᱩᱨᱟᱹ ᱥᱟᱢᱟᱱ ᱦᱟᱸᱜ ᱢᱮᱱᱟᱜ ᱛᱟᱞᱮᱭᱟ᱾ ᱱᱤᱦᱟᱹᱛ, ᱱᱤᱦᱟᱹᱛ᱾ ᱦᱮᱞᱳ, ᱦᱟᱭ᱾ ବଦ୍ରା ବାବୁ କଣ ହେଇଗଲେ ଆଜି ପୁରା। ᱦᱳ, ᱢᱟ ᱛᱚᱵᱮ ᱱᱤᱛᱚᱜ ᱫᱚ ᱦᱟᱸᱜ ᱚᱱᱟ ᱜᱩᱱᱰᱤᱪᱟᱜᱷᱟ ᱜᱮᱵᱚ ᱪᱟᱞᱟᱜ ᱠᱟᱱᱟ᱾ ᱱᱚᱰᱮ ᱵᱚ ᱚᱞᱨᱮᱰᱤ ᱵᱚ ᱥᱮᱴᱮᱨ ᱦᱩᱭ ᱠᱟᱱᱟ, ᱠᱤᱱᱛᱩ ᱚᱱᱟ ᱦᱟᱸᱜ ᱡᱟᱭᱜᱟ ᱩᱛᱟᱹᱨ ᱫᱚ ᱟᱹᱣᱨᱤ ᱵᱚ ᱥᱮᱴᱮᱨᱚᱜᱼᱟ᱾ ᱟᱨ ᱚᱸᱰᱮ ᱜᱮ ᱦᱟᱸᱜ ᱵᱚ ᱪᱟᱞᱟᱜᱼᱟ ᱱᱤᱛᱚᱜ ᱫᱚ᱾ ᱱᱚᱜᱼᱚ ᱱᱚᱝᱠᱟ ᱧᱮᱞ ᱯᱮ ᱡᱚᱛᱚ ᱦᱚᱲ, ᱚᱠᱚᱭ ᱠᱚ ᱦᱤᱡᱩᱜ ᱨᱮᱱᱟᱜ ᱢᱮᱱᱟᱜ ᱠᱷᱟᱱ ᱫᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ᱾ ᱜᱟᱹᱰᱤ ᱢᱚᱴᱚᱨ ᱦᱮᱱᱚ ᱛᱮᱱᱚ ᱡᱟᱵᱚᱛᱤᱭᱚ ᱡᱤᱱᱤᱥ ᱦᱚᱸ ᱢᱮᱱᱟᱜᱼᱟ᱾ ᱱᱚᱝᱠᱟ ᱦᱟᱸᱜ ᱱᱚᱜᱼᱚᱭ ᱵᱚ ᱪᱟᱞᱟᱜ ᱠᱟᱱᱟ᱾ ᱱᱚᱣᱟ ᱦᱚᱸ ᱯᱤᱠᱱᱤᱠ ᱥᱯᱚᱴ ᱠᱟᱱᱟ᱾ ᱱᱚᱝᱠᱟ ᱫᱚᱠᱟᱱ ᱠᱚ ᱱᱚᱜᱼᱚ ᱱᱚᱣᱟ ᱡᱤᱱᱤᱥ ᱠᱚ ᱱᱚᱜᱼᱚᱭ ᱠᱤᱨᱤᱧ ᱧᱟᱢᱚᱜ ᱠᱟᱱᱟ᱾ ବାଇଗଣ ହେଇଛି। କେତେ ଲେଖା ଭାଇ ବାଇଗଣ? ଆଜ୍ଞା? 70। ବାଇଗଣଟା ନେଲେ ହବ। ᱱᱚᱜᱼᱚ ᱱᱚᱣᱟ ᱡᱟᱭᱜᱟ ᱦᱟᱸᱜ ᱦᱮᱡ ᱦᱩᱭ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱜᱩᱱᱰᱤᱪᱟᱜᱷᱟᱜᱤ᱾ ᱛᱚ ᱠᱷᱩᱵ ᱜᱟᱱ ᱱᱚᱝᱠᱟ ᱯᱟᱹᱪᱷᱞᱟᱹ ᱨᱮ ᱦᱚᱲ ᱠᱚ ᱢᱮᱱᱟᱜ ᱟᱠᱟᱫ ᱠᱚᱣᱟ, ᱟᱵᱚ ᱢᱟ ᱱᱚᱜᱼᱚ ᱱᱚᱝᱠᱟ ᱵᱚ ᱪᱟᱞᱟᱜ ᱠᱟᱱ ᱜᱮᱭᱟ, ᱱᱤᱛ ᱱᱟ ᱵᱚ ᱦᱮᱡ ᱟᱠᱟᱱᱟ᱾ ᱟᱨ ᱥᱤᱱᱟᱨᱤ ᱠᱷᱩᱵ ᱠᱚᱰᱨᱟ ᱧᱮᱞᱚᱜ ᱠᱟᱱᱟ ᱦᱟᱸᱜ ᱱᱚᱰᱮ᱾ ᱟᱨ ᱯᱚᱨᱤᱵᱟ ᱠᱚ ᱱᱚᱰᱮ ᱫᱚ ᱠᱷᱩᱵ ᱥᱟᱥᱛᱟ ᱧᱟᱢᱚᱜ ᱠᱟᱱᱟ᱾ ᱱᱚᱰᱮ ᱫᱚ ᱦᱟᱸᱜ ᱢᱤᱫᱴᱮᱱ ᱫᱟᱜ ᱠᱚ ᱥᱮ ᱪᱮᱫ ᱠᱚ ᱧᱩᱨᱩᱜ ᱠᱟᱱᱟ ᱦᱟᱸᱜ ᱚᱠᱟᱨᱮ᱾ ᱛᱚ ᱟᱵᱚ ᱦᱚᱸ ᱵᱟᱵᱚ ᱧᱮᱞ ᱟᱠᱟᱫᱼᱟ, ᱱᱟᱣᱟ ᱜᱮᱵᱚ ᱦᱮᱡ ᱟᱠᱟᱱᱟ᱾ ᱛᱮᱦᱮᱧ ᱱᱚᱜᱼᱚ ᱱᱚᱝᱠᱟ ᱵᱚ ᱛᱟᱲᱟᱢ ᱟᱠᱟᱫᱼᱟ, ᱪᱟᱹᱞᱩ ᱟᱠᱟᱱᱟ ᱟᱫᱚ᱾ ଏଇ କୁର୍ତ୍ତି ଗାଡ଼ି ରଖିବା ପର୍ଯ୍ୟନ୍ତ କେତେ ଲେଖା କହୁଛି ତମେ? ଚାଷ ନାହିଁ, ଏଟା ବେପାରୀ ଜଣେ ଆଣିଦେଉଛି ଆଉ। ତ ଇନୋଭା ଯେତେବେଳେ ନାଁ ଶୁଣିଛନ୍ତି ଇନୋଭା, ତ ସେଇଟା ମୁଁ ସେଥିରେ ଆଉ କିଛି କହିପାରିନି। ଯଦି କହିବେ ତାହେଲେ ଇଟିକା ଟ୍ୟୁବ୍ ଯଦି କହିବେ ତାହେଲେ 2ଟା ଦେଇଦେବି। ଗାଡ଼ି ଯାହା ମାଇକିନା ତାହା, ଯାହାକୁ ଯୋଉଟା ପସନ୍ଦ। ᱱᱤᱛᱚᱜ ᱫᱚ ᱜᱩᱱᱰᱤᱪᱟ ᱜᱷᱟᱹᱜᱤ ᱣᱟᱴᱟᱨᱯᱷᱚᱞ ᱴᱷᱮᱱ ᱵᱚ ᱥᱮᱴᱮᱨ ᱦᱩᱭ ᱜᱚᱫ ᱟᱠᱟᱱᱟ᱾ ᱱᱚᱜᱼᱚ ᱱᱚᱝᱠᱟ ᱟᱬᱜᱚ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱦᱚᱸ, ᱚᱱᱟ ᱡᱟᱭᱜᱟ ᱫᱚ ᱦᱟᱸᱜ ᱱᱚᱜᱼᱚ ᱱᱚᱰᱮ ᱜᱮ, ᱡᱟᱦᱟᱸ ᱡᱟᱭᱜᱟ ᱧᱮᱞ ᱵᱚ ᱦᱮᱡ ᱞᱮᱱ ᱛᱟᱦᱮᱸᱫ᱾ ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ ᱦᱚᱲ ᱚᱠᱟ ᱞᱮᱠᱟ᱾ ᱛᱚ, ᱦᱟᱱᱟ ᱪᱮᱛᱟᱱ ᱯᱟᱦᱴᱟ ᱨᱮᱦᱚᱸ ᱢᱤᱫ ᱵᱟᱨ ᱦᱚᱲ ᱦᱟᱸᱜ ᱠᱚ ᱪᱟᱞᱟᱣ ᱟᱠᱟᱱᱟ᱾ ᱛᱚ, ᱱᱚᱰᱮ ᱫᱚ ᱦᱟᱸᱜ ᱱᱚᱣᱟ ᱜᱮ ᱧᱮᱞ ᱡᱚᱝ ᱞᱮᱠᱟᱱ ᱡᱤᱱᱤᱥ ᱫᱚ᱾ ଆଉ ଲେଟ୍ କରନି, ପଳେଇ ଆସ। ᱦᱚᱸ, ᱱᱚᱰᱮ ᱫᱚ ᱯᱷᱟᱭᱱᱟᱞᱤ ᱱᱤᱛᱚᱜ ᱫᱚ ᱦᱟᱸᱜ ᱵᱚ ᱫᱟᱬᱟ ᱦᱩᱭ ᱜᱚᱫ ᱠᱮᱜᱼᱟ᱾ ᱟᱫᱚ ᱵᱚ ᱪᱟᱞᱟᱜ ᱞᱟᱹᱜᱤᱫ᱾ ᱠᱷᱩᱵ ᱜᱟᱱ ᱦᱚᱲ᱾ ᱱᱚᱜᱼᱚ ᱱᱚᱝᱠᱟ᱾ ᱚᱱᱟᱜᱮ ᱧᱮᱞ ᱫᱟᱲᱮᱭᱟᱜ ᱠᱟᱱ ᱜᱮᱭᱟ᱾ ᱛᱚ ᱱᱤᱛᱚᱜ ᱫᱚ ᱦᱟᱸᱜ ᱟᱵᱚ ᱫᱚ ᱱᱚᱣᱟ ᱪᱚᱴ ᱵᱚ ᱦᱮᱡ ᱟᱠᱟᱱᱟ, ᱡᱟᱦᱟᱸ ᱠᱷᱚᱱ ᱫᱟᱜ ᱦᱟᱸᱜ, ᱱᱚᱜᱼᱚᱸᱰᱮ ᱠᱷᱚᱱ ᱫᱟᱜ ᱫᱚ ᱜᱩᱰᱨᱟᱹᱣ ᱧᱩᱨᱩᱜ ᱠᱟᱱᱟ ᱦᱟᱱᱟ ᱞᱟᱛᱟᱨ ᱥᱮᱱ᱾ ᱱᱚᱜᱼᱚᱸᱰᱮ ᱯᱮ ᱧᱮᱞ ᱫᱟᱲᱮᱭᱟᱜ ᱠᱟᱱ ᱜᱮᱭᱟ, ᱫᱟᱜ ᱫᱚ ᱦᱟᱸᱜ ᱱᱚᱜᱼᱚᱸᱰᱮ ᱠᱷᱚᱱ ᱜᱮ ᱜᱩᱰᱨᱟᱹᱣ ᱧᱩᱨᱩᱜ ᱠᱟᱱᱟ᱾ ᱱᱚᱜᱼᱚᱭ ᱱᱚᱝᱠᱟᱛᱮ ᱪᱟᱞᱟᱣ ᱟᱠᱟᱱᱟ, ᱦᱟᱸᱰᱮ ᱦᱟᱸᱜ ᱞᱟᱛᱟᱨ ᱧᱩᱨᱩᱜ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟᱛᱮ᱾ ᱦᱮᱸ? ᱦᱮᱸ᱾ ᱱᱚᱜᱼᱚ ᱱᱚᱝᱠᱟ᱾ ᱱᱚᱰᱮ ᱠᱷᱚᱱ ᱱᱚᱜᱼᱚ ᱱᱚᱝᱠᱟ ᱧᱩᱨᱩᱜ ᱠᱟᱱᱟ᱾ ᱦᱟᱱᱟ ᱦᱟᱱᱛᱮ ᱨᱮᱫᱚ ᱦᱚᱲ ᱢᱮᱱᱟᱜ ᱠᱚᱣᱟ ᱦᱟᱸᱜ᱾ ᱦᱟᱱᱮ ᱯᱮ ᱧᱮᱞ ᱫᱟᱲᱮᱭᱟᱠᱚ ᱠᱟᱱ ᱜᱮᱭᱟ ᱦᱟᱱᱛᱮ ᱨᱮ᱾ ᱱᱚᱰᱮ ᱠᱷᱚᱱ ᱟᱫᱚ ᱦᱟᱱᱛᱮ ᱫᱚ ᱵᱟᱝᱟᱜ ᱛᱟᱵᱚᱱᱟ᱾ ᱱᱚᱰᱮ ᱠᱷᱚᱱ ᱜᱮ ᱡᱟᱦᱟᱸ ᱵᱚ ᱧᱮᱞ ᱵᱟᱲᱟ ᱠᱮᱜᱼᱟ ᱱᱚᱜᱼᱚ ᱱᱚᱝᱠᱟ᱾ ᱦᱟᱸᱰᱮ ᱞᱟᱛᱟᱨ ᱯᱟᱦᱴᱟ ᱯᱮ ᱧᱮᱞ ᱫᱟᱲᱮᱭᱟᱜ ᱠᱟᱱ ᱜᱮᱭᱟ, ᱱᱩᱱᱟᱹᱝ ᱪᱚᱴ ᱠᱷᱚᱱᱟᱜ ᱫᱟᱜ ᱫᱚ ᱦᱟᱸᱜ ᱧᱩᱨᱩᱜ ᱠᱟᱱᱟ᱾ ᱱᱚᱜᱼᱚᱸᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱸᱰᱮ ᱠᱷᱚᱱ ᱜᱮ ᱦᱟᱸᱜ ᱫᱟᱜ ᱫᱚ ᱦᱟᱱᱟ ᱞᱟᱛᱟᱨ ᱯᱟᱦᱴᱟ ᱧᱩᱨᱩᱜ ᱠᱟᱱᱟ᱾ ᱞᱟᱛᱟᱨ ᱨᱮ ᱠᱟᱹᱴᱤᱡ ᱠᱟᱹᱴᱤᱡ ᱦᱚᱲ ᱠᱚ ᱧᱮᱞᱚᱜ ᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ᱾ ᱱᱚᱣᱟ ᱫᱚ ᱪᱮᱛᱟᱱ ᱯᱟᱦᱴᱟ ᱵᱚ ᱨᱟᱠᱟᱵ ᱦᱮᱡ ᱟᱠᱟᱱᱟ᱾ ᱱᱚᱜᱼᱚ ᱱᱚᱝᱠᱟ ᱱᱚᱣᱟ ᱫᱚ ᱱᱚᱛᱮ ᱠᱷᱚᱱ ᱢᱤᱫᱴᱟᱝ ᱜᱟᱰᱟ ᱞᱮᱠᱟ ᱦᱮᱡ ᱟᱠᱟᱱᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱜᱟᱰᱟ ᱞᱮᱠᱟ ᱠᱷᱚᱱ ᱜᱮ, ᱱᱚᱰᱮ ᱠᱷᱚᱱ ᱜᱮ ᱫᱟᱜ ᱫᱚ ᱦᱟᱸᱜ ᱱᱟᱦᱟᱜ ᱱᱟᱛᱮ ᱨᱮ ᱧᱩᱨᱩᱜ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱦᱟᱱᱮ ᱦᱟᱱᱛᱮ ᱨᱮ ᱯᱟᱹᱪᱷᱞᱟᱹ ᱯᱟᱦᱴᱟ ᱨᱮ ᱱᱚᱜᱼᱚ ᱱᱟ ᱦᱟᱱᱮ ᱦᱟᱱᱟ ᱤᱧᱟᱹᱜ ᱵᱚᱦᱚᱜ ᱥᱤᱫᱷᱟᱹ ᱨᱮᱜᱮ ᱯᱟᱦᱪᱚ ᱧᱮᱞᱚᱜ ᱠᱟᱱᱟ, ᱚᱸᱰᱮ ᱜᱮ ᱟᱬᱜᱚ ᱠᱟᱛᱮ ᱫᱚ ᱦᱟᱸᱜ ᱚᱱᱟ ᱣᱟᱴᱟᱨᱯᱷᱚᱞ ᱫᱚᱵᱚ ᱧᱮᱞᱮᱫ ᱛᱟᱦᱮᱸᱫ᱾ ᱛᱚ ᱱᱚᱜᱼᱚ ᱱᱚᱝᱠᱟ ᱱᱚᱣᱟ ᱫᱚ ᱠᱮᱱᱫᱩᱡᱷᱚᱨ ᱨᱮᱱᱟᱜ ᱵᱚᱫᱷᱮ ᱦᱚᱨᱤᱪᱚᱱᱫᱚᱱᱯᱩᱨ ᱵᱞᱚᱠ ᱨᱮ ᱯᱟᱲᱟᱜᱼᱟ ᱜᱩᱸᱰᱤᱪᱟ ᱜᱷᱟᱜᱤ, ᱛᱟᱨᱤᱬᱤ ᱠᱷᱚᱱᱟᱜ 11-12 ᱠᱤᱞᱳᱢᱤᱴᱟᱨ ᱰᱤᱥᱴᱟᱱᱥ ᱨᱮ᱾ ᱛᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ᱾ ᱦᱮᱸ, ᱠᱷᱩᱵ ᱜᱟᱱ ᱱᱚᱜᱼᱚ ᱱᱚᱝᱠᱟ ᱟᱞᱮ ᱦᱚᱸᱞᱮ ᱦᱮᱡ ᱟᱠᱟᱱᱟ, ᱯᱩᱨᱟᱹ ᱪᱮᱛᱟᱱ ᱥᱮᱫ ᱞᱮ ᱨᱟᱠᱟᱵ ᱟᱠᱟᱱᱟ᱾ ᱟᱨ ᱱᱩᱠᱩ ᱠᱷᱩᱵ ᱜᱟᱱ ᱦᱚᱲ ᱱᱚᱛᱮ ᱦᱚᱸᱠᱚ ᱦᱮᱡ ᱟᱠᱟᱱᱟ᱾ ᱦᱚᱲ ᱯᱩᱨᱟᱹ ᱱᱚᱜᱼᱚᱸᱰᱮ ᱯᱮ ᱧᱮᱞ ᱫᱟᱲᱮᱭᱟᱠᱚ ᱠᱟᱱ ᱜᱮᱭᱟ᱾ ᱯᱩᱨᱟᱹ ᱱᱚᱜᱼᱚ ᱱᱚᱝᱠᱟᱛᱮ ᱮᱱᱟᱝ ᱫᱚᱵᱚ ᱦᱮᱡ ᱞᱮᱱ ᱛᱟᱦᱮᱸᱫ᱾ ᱱᱚᱝᱠᱟᱛᱮ ᱯᱩᱨᱟᱹ ᱱᱚᱜᱼᱚ ᱱᱚᱝᱠᱟᱛᱮ ᱱᱚᱜᱼᱚᱭ ᱫᱟᱜ ᱫᱚ ᱡᱚᱨᱚᱜ ᱠᱟᱱᱟ᱾ ᱦᱟᱸᱜ ᱱᱟᱠᱷᱟ ᱛᱮᱦᱚᱸ ᱟᱨᱦᱚᱸ ᱢᱤᱫᱴᱮᱱ ᱪᱮᱫ ᱪᱚᱨᱚᱠ ᱢᱤᱫᱴᱮᱱ ᱯᱚᱞᱚ ᱞᱮᱠᱟ ᱢᱮᱱᱟᱜ ᱟᱠᱟᱫᱼᱟ᱾ ᱛᱚ ᱚᱱᱛᱮ ᱦᱚᱸ ᱠᱤᱪᱷᱩ ᱡᱷᱟᱹᱞ ᱵᱚ ᱪᱟᱞᱟᱜ ᱞᱮᱠᱷᱟᱱ ᱚᱱᱟ ᱵᱷᱤᱡᱩᱣᱟᱞ ᱠᱚᱦᱚᱸ ᱵᱚ ᱧᱮᱞ ᱧᱚᱜᱟ᱾ ᱱᱚᱜᱼᱚ ᱱᱚᱝᱠᱟ ᱵᱤᱨ ᱵᱩᱨᱩ ᱫᱟᱨᱮ ᱱᱟᱹᱲᱤ ᱢᱮᱱᱟᱜ ᱟᱠᱟᱫᱼᱟ᱾ ରବି ସାର୍, ଏତେ ଶୀଘ୍ର କ'ଣ? ଟିକେ ଆସନ୍ତୁ। ᱱᱚᱝᱠᱟ ᱠᱟᱹᱴᱤᱡ ᱱᱚᱰᱮ ᱦᱟᱸᱜ ᱯᱷᱳᱴᱳ ᱵᱚ ᱩᱴᱷᱟᱹᱣ ᱧᱚᱜᱚᱜᱼᱟ᱾ ᱛᱚ ᱱᱤᱛᱚᱜ ᱫᱚ ᱯᱷᱟᱭᱱᱟᱞᱤ ᱵᱚ ᱥᱮᱴᱮᱨ ᱟᱠᱟᱱᱟ ᱜᱚᱱᱟᱥᱤᱠᱟ᱾ ᱟᱨ ᱱᱚᱜᱼᱚ ᱱᱟ ᱯᱩᱨᱟᱹ ᱜᱷᱟᱹᱴᱤ ᱪᱮᱛᱟᱱ ᱦᱟᱸᱜ ᱧᱮᱞᱚᱜ ᱠᱟᱱᱟ᱾ ᱱᱚᱰᱮ ᱠᱷᱚᱱ ᱫᱚ ᱟᱵᱚ ᱵᱳᱭᱛᱚᱨᱚᱬᱤ ᱜᱟᱰᱟ ᱦᱟᱸᱜ ᱱᱚᱰᱮ ᱠᱷᱚᱱ ᱜᱮ ᱩᱰᱩᱠ ᱟᱠᱟᱱᱟ ᱪᱮᱛᱟ᱾ ᱛᱚ ᱱᱚᱰᱮ ᱵᱚ ᱦᱮᱡ ᱥᱮᱴᱮᱨ ᱟᱠᱟᱱᱟ ᱦᱟᱸᱜ ᱱᱤᱛᱚᱜ᱾ ᱟᱨ ᱴᱟᱭᱤᱢ ᱫᱚ ᱦᱩᱭᱱᱟ 12ᱴᱟ 35᱾ ᱦᱮᱸ, ᱛᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ, ᱱᱟᱛᱮ ᱦᱟᱸᱜ ᱛᱟᱦᱮᱱ ᱠᱟᱱᱟ ᱴᱳᱴᱟᱞ ᱱᱚᱣᱟ ᱫᱚ ᱯᱩᱨᱟᱹ ᱢᱤᱫᱴᱟᱝ ᱰᱩᱝᱨᱤ, ᱰᱩᱝᱨᱤ ᱢᱟ ᱵᱟᱝᱟ, ᱵᱩᱨᱩ᱾ ᱱᱚᱣᱟ ᱵᱩᱨᱩ ᱦᱟᱸᱜ ᱵᱚ ᱨᱟᱠᱟᱵ ᱦᱮᱡ ᱟᱠᱟᱱᱟ᱾ ᱛᱚ ᱜᱟᱹᱰᱤ ᱜᱷᱟᱹᱴᱤ ᱨᱮ ᱟᱹᱰᱤ ᱜᱟᱱ ᱯᱨᱚᱵᱞᱮᱢ ᱢᱮᱱᱟᱜᱼᱟ, ᱥᱟᱢᱟᱝ ᱫᱟᱯᱨᱟᱢ ᱮᱱᱟ ᱢᱤᱫᱴᱟᱝ ᱜᱟᱹᱰᱤ ᱥᱟᱞᱟᱜ᱾ ᱛᱚ ᱡᱟᱦᱟᱸ ᱯᱷᱚᱲᱚ ᱨᱮᱜᱮ ᱠᱟᱹᱴᱤᱡ ᱨᱟᱠᱟᱵ ᱞᱮ ᱯᱨᱚᱵᱞᱮᱢ ᱮᱱᱟ᱾ ᱛᱚ ᱡᱟᱦᱳ, ᱟᱹᱰᱤ ᱠᱚᱥᱴᱚ ᱢᱚᱥᱴᱚ ᱛᱮᱵᱚ ᱨᱟᱠᱟᱵ ᱦᱮᱡ ᱟᱠᱟᱱᱟ᱾ ᱱᱤᱛᱚᱜ ᱱᱚᱣᱟ ᱡᱟᱭᱜᱟ ᱵᱚ ᱥᱮᱴᱮᱨ ᱟᱠᱟᱫᱼᱟ᱾ ᱛᱚ ᱱᱚᱣᱟ ᱫᱚ ᱦᱟᱸᱜ ᱦᱩᱭᱩᱜ ᱠᱟᱱᱟ ᱜᱚᱱᱟᱥᱤᱠᱟ᱾ ᱦᱚᱸ, ᱛᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱟᱵᱚ ᱪᱟᱞᱟᱜ ᱠᱟᱱ ᱜᱮᱭᱟ᱾ ᱱᱚᱣᱟ ᱫᱚ ᱨᱟᱠᱟᱵ ᱯᱚᱭᱮᱱᱴ ᱠᱟᱱᱟ᱾ ᱦᱮᱸ, ᱠᱷᱩᱵ ᱜᱟᱱ ᱦᱚᱲ ᱱᱚᱝᱠᱟ ᱠᱚ ᱦᱮᱡ ᱟᱠᱟᱱᱟ ᱧᱮᱧᱮᱞ᱾ ᱦᱚᱸ᱾ ᱱᱚᱣᱟ ᱫᱚ ᱦᱟᱸᱜ ᱱᱚᱝᱠᱟ ᱨᱟᱠᱟᱵ ᱪᱟᱞᱟᱣ ᱦᱩᱭᱩᱜ ᱠᱟᱱᱟ ᱯᱟᱦᱪᱚ ᱨᱮ᱾ ᱠᱷᱩᱵ ᱡᱤᱞᱤᱧ ᱯᱟᱦᱪᱚ ᱠᱟᱱᱟ ᱦᱟᱸᱜ ᱱᱚᱣᱟ ᱫᱚ᱾ ᱢᱟᱭᱟ, ᱦᱤᱡᱩᱜ ᱛᱟᱵᱚᱱ ᱯᱮ᱾ ᱟᱸᱡᱟ ᱦᱤᱡᱩᱜ ᱯᱮ᱾ ᱦᱮᱸ᱾ ᱠᱷᱩᱵ ᱪᱮᱛᱟᱱ ᱦᱟᱸᱜ ᱯᱩᱨᱟᱹ ᱵᱩᱨᱩ ᱨᱟᱠᱟᱵ ᱦᱩᱭᱩᱜ ᱠᱟᱱᱟ ᱱᱚᱣᱟ ᱫᱚ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱩᱠᱩ ᱫᱚ ᱦᱟᱸᱜ ᱢᱟᱲᱟᱝ ᱠᱚ ᱦᱮᱡ ᱞᱮᱱ ᱛᱮᱠᱚ ᱟᱬᱜᱚ ᱪᱟᱞᱟᱜ ᱠᱟᱱᱟ᱾ ᱟᱵᱚ ᱫᱚᱵᱚ ᱨᱟᱠᱟᱵ ᱦᱤᱡᱩᱜ ᱠᱟᱱᱟ᱾ ᱠᱟᱹᱴᱤᱡ ᱵᱚ ᱛᱟᱺᱜᱤ ᱧᱚᱜ ᱠᱚᱣᱟ ᱡᱚᱴᱟᱣ ᱠᱚ᱾ ଆସ, ଆସ ଶୀଘ୍ର। ତମେ ଏମିତି ଚାଲିଲେ ତମେ ଜାଗା ଦେଖିବ ନା କ'ଣ ଦେଖିବ, ମୁଁ କିଛି ବୁଝାନି। ଛୁଆ ପିଲା ଗୁଡ଼ା ଦୌଡ଼ିକି ଉଠୁଛନ୍ତି। ଏଇମାନେ ପା ଦେଶର ଭବିଷ୍ୟତ। ᱞᱟᱸᱜᱟ ᱪᱟᱵᱟ ᱜᱚᱫ ᱜᱚᱢᱦᱟ ᱥᱟᱨ ᱠᱟᱹᱦᱤ? ବସିଛନ୍ତି? ଆସିବେନି କି? ᱪᱮᱫ ᱞᱮᱠᱟᱜ ᱠᱟᱱᱟ? ᱵᱚᱫᱨᱟ ᱵᱟᱹᱵᱩ ᱦᱮᱞᱮ ᱫᱚᱫᱚᱨᱟ᱾ ᱛᱷᱟᱠᱟᱣ ᱪᱟᱵᱟ ᱜᱚᱫ ᱟᱠᱟᱱᱟᱞᱮ᱾ ଏଭରେଜ। ହଁ? ଥକିଗଲୁ। ᱦᱚᱸ᱾ ᱛᱚ ᱜᱟᱛᱮ ᱠᱚ, ᱯᱷᱟᱭᱱᱟᱞᱤ ᱱᱤᱛᱚᱜ ᱫᱚ ᱦᱟᱸᱜ ᱵᱚᱱ ᱥᱮᱴᱮᱨᱮᱱᱟ ᱱᱚᱣᱟ ᱫᱚ ᱠᱷᱚᱱᱰᱟᱫᱷᱟᱨ᱾ ᱛᱚ ᱠᱷᱩᱵ ᱵᱩᱨᱩ ᱪᱮᱛᱟᱱ ᱨᱮ ᱦᱟᱸᱜ ᱢᱮᱱᱟᱜᱼᱟ᱾ ᱛᱟᱲᱟᱢ ᱛᱟᱲᱟᱢ ᱛᱮᱞᱮ ᱞᱟᱸᱜᱟ ᱪᱟᱵᱟ ᱜᱚᱫ ᱮᱱᱟ᱾ ᱛᱚ ᱵᱟᱵᱟᱨᱮ, ᱠᱷᱩᱵ ᱜᱟᱱ ᱞᱟᱸᱜᱟ᱾ ᱢᱟᱱᱮ ᱱᱚᱣᱟ ᱫᱚ ᱦᱟᱸᱜ ᱵᱩᱨᱩ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱞᱮ ᱯᱟᱹᱪᱷᱞᱟᱹ ᱫᱚ ᱦᱟᱸᱜ ᱱᱚᱣᱟ ᱫᱚ ᱯᱩᱸᱰ ᱜᱮ ᱧᱮᱞᱚᱜ ᱠᱟᱱᱟ, ᱯᱩᱨᱟᱹ ᱵᱩᱨᱩ ᱟᱨ ᱵᱩᱨᱩ ᱜᱮ᱾ ᱵᱩᱨᱩ ᱛᱮᱜᱮ ᱦᱟᱸᱜ ᱞᱮ ᱨᱟᱠᱟᱵ ᱪᱟᱞᱟᱜ ᱠᱟᱱᱟ᱾ ᱦᱮᱸ᱾ ᱱᱚᱛᱮ ᱨᱮ ᱱᱩᱠᱩ ᱯᱩᱨᱟᱹ ᱠᱚ ᱛᱷᱟᱠᱟᱣ ᱪᱟᱵᱟ ᱜᱚᱫ ᱮᱱ ᱛᱟᱞᱮᱭᱟ᱾ ᱦᱚᱸ᱾ ᱤᱧ ᱮᱠᱞᱟ ᱜᱮ ᱦᱟᱸᱜ ᱯᱩᱨᱟᱹ ᱥᱚᱸᱰᱚ ᱞᱮᱠᱟᱧ ᱥᱚᱵᱚᱜ ᱥᱮᱱᱚᱜ ᱠᱟᱱᱟ ᱢᱟᱲᱟᱝ ᱥᱮᱱ᱾ ᱛᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱱᱚᱝᱠᱟ ᱛᱮ ᱯᱩᱨᱟᱹ ᱵᱩᱨᱩ ᱢᱮᱱᱟᱜᱼᱟ᱾ ᱱᱚᱜᱼᱚ ᱱᱚᱝᱠᱟ ᱦᱚᱲ ᱠᱚ ᱪᱟᱞᱟᱜ ᱠᱟᱱᱟ᱾ ᱱᱚᱣᱟ ᱫᱚ ᱠᱷᱩᱵ ᱢᱟᱨᱟᱝ ᱵᱩᱨᱩ ᱪᱮᱛᱟᱱ ᱨᱮ ᱢᱮᱱᱟᱜ ᱟᱠᱟᱫᱼᱟ᱾ ᱦᱮᱸ ᱥᱮ? ᱦᱮᱡ ᱞᱮᱱᱟ? ଆସିନା, ଗାଡ଼ି ଭଲ ହେଇଛି, ଦେଖାଯିବ। ᱱᱚᱜᱼᱚ ᱱᱚᱝᱠᱟ ᱨᱟᱠᱟᱵ ᱪᱟᱞᱟᱣ ᱦᱩᱭᱩᱜ ᱠᱟᱱᱟ᱾ ᱟᱹᱰᱤ ᱞᱮ ᱠᱚᱥᱴᱚ ᱪᱟᱵᱟ ᱜᱚᱫ ᱱᱟ, ᱴᱷᱤᱠ ᱪᱮᱛᱟᱱ ᱞᱮ ᱦᱮᱡ ᱜᱚᱫ ᱟᱠᱟᱱᱟ᱾ ᱛᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱫᱚ ᱯᱩᱨᱟᱹ ᱵᱩᱨᱩ ᱢᱮᱱᱟᱜᱼᱟ᱾ ᱱᱚᱜᱼᱚ ᱱᱚᱝᱠᱟ ᱠᱷᱟᱹᱞᱤ ᱟᱹᱰᱤ ᱪᱮᱛᱟᱱ ᱞᱮ ᱨᱟᱠᱟᱵ ᱦᱤᱡᱩᱜ ᱠᱟᱱᱟ᱾ ᱟᱨ ᱱᱟᱛᱮ ᱫᱚ ᱵᱩᱨᱩ ᱜᱮ, ᱵᱟᱵᱟᱨᱮ᱾ ᱱᱚᱜᱼᱚᱭ, ᱱᱚᱜᱼᱚ ᱱᱟ ᱜᱮ ᱠᱷᱚᱸᱰᱟ ᱫᱷᱟᱨᱟ ᱫᱚ᱾ ᱟᱨ ᱯᱮ ᱧᱮᱞ ᱫᱟᱲᱮᱭᱟᱜ ᱠᱟᱱᱟ ᱛᱤᱱᱟᱹᱜ ᱪᱚᱴ ᱠᱷᱚᱱ ᱫᱟᱜ ᱡᱚᱨᱚᱜ ᱠᱟᱱᱟ᱾ ᱱᱚᱜᱼᱚ ᱱᱚᱣᱟ ᱧᱮᱧᱮᱞ ᱜᱮ ᱦᱟᱸᱜ ᱵᱚ ᱦᱮᱡ ᱟᱠᱟᱱᱟ᱾ ᱯᱩᱨᱟᱹ ᱵᱩᱨᱩ ᱪᱮᱛᱟᱱ ᱠᱷᱚᱱ, ᱱᱚᱣᱟ ᱫᱚ ᱯᱩᱨᱟᱹ ᱵᱩᱨᱩ ᱪᱮᱛᱟᱱ ᱠᱷᱚᱱ ᱫᱟᱜ ᱞᱤᱸᱜᱤᱜ ᱠᱟᱱᱟ᱾ ᱱᱚᱜᱼᱚᱭ ᱚᱱᱟ ᱥᱩᱨ ᱦᱟᱸᱜ ᱵᱚ ᱪᱟᱞᱟᱜ ᱟᱵᱚ ᱧᱮᱞᱟ᱾ ᱦᱮᱸ᱾ ᱮᱴᱷᱤ ᱠᱚ ᱡᱮᱨᱚᱠᱥ ᱢᱮᱨᱚᱠᱥ ᱠᱚ ᱪᱮᱫ᱾ ᱯᱷᱟᱭᱱᱟᱞᱤ ᱱᱚᱜᱼᱚᱭ ᱫᱟᱜ ᱫᱚ ᱦᱟᱸᱜ ᱡᱚᱨᱚᱜ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ ᱱᱚᱣᱟ ᱪᱮᱛᱟᱱ ᱠᱷᱚᱱᱟᱜ᱾ ᱪᱚᱴ ᱠᱷᱚᱱ ᱱᱚᱜᱼᱚᱭ ᱡᱚᱨᱚᱜ ᱠᱟᱱᱟ᱾ ᱟᱨ ᱦᱟᱸᱜ ᱠᱷᱚᱸᱰᱟ ᱫᱷᱟᱨ ᱡᱚᱞᱚᱯᱨᱚᱯᱟᱛ ᱠᱚ ᱢᱮᱛᱟᱜᱼᱟ᱾ ᱦᱚᱲ ᱯᱩᱨᱟᱹ ᱦᱟᱸᱰᱮ ᱫᱷᱟᱹᱵᱤᱡ ᱠᱚ ᱪᱟᱞᱟᱜ ᱠᱟᱱᱟ᱾